ᱠᱟᱨᱢᱟᱭᱴᱤ ᱠᱚ ᱱᱩᱭ ᱜᱮ ᱢᱚᱛᱞᱚᱵ ᱢᱟᱹᱡᱷᱤ ᱦᱟᱲᱟᱢ ᱢᱮᱛᱟᱭ ᱢᱮ᱾ ᱢᱟᱹᱡᱷᱤ ᱦᱟᱲᱟᱢ ᱡᱟᱦᱟᱸ ᱰᱟᱹᱨᱮ ᱵᱤᱫ ᱠᱟᱜᱼᱟᱭ, ᱟᱫᱚ ᱩᱱᱤ ᱜᱮ ᱦᱟᱸᱜ ᱱᱤᱛᱚᱜ ᱵᱟᱦᱟᱭ ᱜᱮᱫ ᱮᱫᱟᱭ᱾ ᱟᱨ ᱡᱚᱛᱚ ᱠᱟᱨᱢᱟᱭᱴᱤ ᱡᱟᱦᱟᱸ ᱛᱤᱱᱟᱹᱜ ᱜᱮ ᱦᱮᱱᱟᱜ ᱠᱚᱣᱟ, ᱩᱱᱠᱩᱭ ᱪᱟᱞ ᱟᱠᱚ ᱠᱟᱱᱟᱭ᱾ ᱟᱨ ᱚᱱᱟ ᱵᱤᱥᱩ ᱥᱚᱨᱮᱱ᱾ ᱡᱟᱦᱟᱸ ᱱᱤᱛᱚᱜ ᱱᱚᱣᱟ ᱠᱟᱨᱟᱢ ᱰᱟᱹᱨ ᱫᱚ ᱵᱤᱫᱟᱹᱭ ᱵᱮᱲᱟ ᱨᱮᱭᱟᱜ ᱦᱮᱡ ᱠᱟᱱᱟ, ᱢᱮᱱᱫᱚ ᱵᱟᱥᱟᱣ ᱦᱩᱭᱩᱜᱼᱟ᱾ ᱟᱫᱚ ᱡᱟᱦᱟᱸᱭ ᱡᱟ ᱢᱟᱹᱡᱷᱤ ᱦᱟᱲᱟᱢ ᱠᱟᱱᱟᱭ, ᱢᱮᱱᱫᱚ ᱡᱟᱦᱟᱸᱭ ᱰᱟᱹᱨ ᱵᱤᱫ ᱟᱠᱟᱫ᱾ ᱵᱤᱥᱩ ᱥᱚᱨᱮᱱ᱾ ᱢᱟᱹᱡᱷᱤ ᱦᱟᱲᱟᱢ ᱵᱤᱥᱩ ᱥᱚᱨᱮᱱ᱾ ᱡᱟᱦᱟᱸ ᱛᱤᱱᱟᱹᱜ ᱜᱮ ᱱᱚᱰᱮ ᱠᱟᱨᱢᱟᱭᱴᱤ ᱠᱚ ᱢᱮᱱᱟᱜ ᱠᱚᱣᱟ, ᱟᱫᱚ ᱞᱟᱭᱤᱱ ᱨᱮᱠᱚ ᱞᱟᱜᱟᱣ ᱠᱟᱱᱟ᱾ ᱢᱤᱫ ᱠᱟᱛᱷᱟ ᱵᱟᱨ ᱠᱟᱛᱷᱟ ᱞᱟᱹᱭᱟ ᱱᱚᱰᱮ᱾ ᱟᱪᱪᱷᱟ, ᱠᱟᱹᱢᱤ ᱯᱮ, ᱠᱟᱹᱢᱤ ᱯᱮ᱾ ᱟᱪᱪᱷᱟ, ᱱᱤᱛᱚᱜ ᱫᱚ ᱱᱟᱭᱠᱮ ᱦᱟᱲᱟᱢ ᱱᱤᱛᱚᱜ ᱵᱟᱦᱟᱭ ᱦᱟᱹᱴᱤᱧ ᱠᱟᱱᱟ ᱠᱩᱲᱤ ᱜᱤᱫᱟᱹᱨ ᱠᱚ᱾ ᱟᱨ ᱠᱩᱲᱤ ᱜᱤᱫᱟᱹᱨ ᱦᱟᱹᱴᱤᱧ ᱠᱮᱫ ᱵᱟᱫ ᱱᱤᱛᱚᱜ ᱫᱚ ᱦᱟᱸᱜ ᱠᱚᱲᱟ ᱜᱤᱫᱟᱹᱨ ᱠᱚ ᱦᱟᱹᱴᱤᱧ ᱦᱩᱭᱩᱜᱚᱜᱼᱟ᱾ ᱟᱨ ᱠᱚᱲᱟ ᱜᱤᱫᱟᱹᱨ ᱠᱚ ᱱᱟᱦᱟᱜ ᱠᱚ ᱜᱚᱪᱷᱟ ᱨᱮᱠᱚ ᱟᱛᱟᱝᱟ, ᱩᱥᱠᱮ ᱵᱟᱫ ᱟᱥᱤᱨᱵᱟᱫᱽ ᱠᱚ ᱮᱢᱟᱣᱟᱠᱚᱣᱟ᱾ ᱟᱨ ᱩᱥᱠᱮ ᱵᱟᱫ ᱫᱚ ᱦᱟᱸᱜ ᱢᱟᱱᱮ ᱪᱟᱞᱟᱣ ᱦᱩᱭᱩᱜᱼᱟ ᱰᱟᱹᱨ ᱟᱹᱛᱩ, ᱟᱹᱛᱩ ᱪᱟᱞᱟᱜ ᱦᱩᱭᱩᱜᱼᱟ, ᱚᱱᱟ ᱜᱷᱚᱱᱴᱟ ᱥᱮᱨᱮᱧ ᱦᱩᱭᱩᱜᱚᱜᱼᱟ ᱦᱟᱸᱜ, ᱦᱮᱸ ᱥᱮ, ᱥᱮᱨᱮᱧ ᱦᱩᱭᱩᱜᱚᱜᱼᱟ ᱠᱤ ᱟᱢ ᱞᱟᱹᱜᱤᱫ ᱜᱮ ᱠᱟᱨᱢᱟ, ᱟᱢ ᱞᱟᱹᱜᱤᱫ ᱜᱮ ᱫᱷᱟᱨᱢᱟ, ᱢᱟᱱᱮ ᱢᱚᱬᱮ ᱫᱤᱱᱤᱧ ᱢᱟᱱᱮᱧ ᱥᱚᱸᱡᱚᱛ ᱞᱮᱫᱟ, ᱩᱯᱟᱹᱥ ᱞᱮᱫᱟᱹᱧ, ᱢᱟ ᱛᱮᱦᱮᱧ ᱫᱚ ᱤᱫᱤ ᱦᱚᱴᱚ ᱠᱟᱢ ᱠᱟᱹᱱᱟᱹᱧ, ᱟᱨ ᱯᱷᱤᱨ ᱟᱨᱚ ᱥᱟᱞ ᱫᱤᱱ ᱠᱮ ᱵᱟᱫ ᱯᱷᱤᱨᱤᱧ ᱱᱚᱝᱠᱟ ᱜᱤᱧ ᱦᱚᱦᱚᱣᱟᱢᱟ, ᱵᱷᱟᱫᱚᱨ ᱢᱟᱥ ᱨᱮ, ᱦᱮᱸ, ᱮᱠᱟᱫᱚᱥᱤ ᱨᱤᱧ ᱯᱷᱤᱨᱤᱧ ᱦᱚᱦᱚᱣᱟᱢᱟ᱾ ᱱᱤᱛᱚᱜ ᱫᱚ ᱡᱟᱦᱟᱸ ᱛᱤᱱᱟᱹᱜ ᱠᱟᱨᱢᱟᱭᱴᱤ ᱠᱚ ᱢᱮᱱᱟᱜ ᱠᱚᱣᱟ, ᱟᱫᱚ ᱡᱟᱦᱟᱸ ᱡᱟᱣᱟ ᱛᱟᱦᱮᱸ ᱞᱮᱱᱟ, ᱟᱫᱚ ᱱᱚᱣᱟ ᱡᱟᱣᱟ ᱱᱤᱛᱚᱜ ᱠᱚ ᱡᱟᱦᱟᱸ ᱠᱚ ᱥᱟᱵ ᱵᱟᱲᱟ ᱟᱠᱟᱜᱼᱟ, ᱟᱨ ᱱᱚᱣᱟ ᱡᱟᱣᱟ ᱦᱟᱸᱜ ᱥᱟᱱᱟᱢ ᱜᱮᱠᱚ ᱦᱟᱹᱴᱤᱧ ᱟᱠᱚᱣᱟ ᱟᱨ ᱠᱚ ᱡᱚᱦᱟᱨ ᱟᱠᱚᱣᱟ᱾ ᱟᱨ ᱧᱩ ᱛᱮᱱᱟᱜ ᱵᱟᱝ ᱧᱮᱞᱚᱜ ᱠᱟᱱᱟ᱾